ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱫᱚ ᱦᱟᱸᱜ ᱱᱚᱰᱮ ᱡᱚᱭᱫᱮᱵ ᱵᱤᱦᱟᱨ ᱨᱮ ᱢᱮᱱᱟᱜ ᱞᱤᱧᱟ᱾ ᱟᱨ ᱱᱤᱛᱚᱜ ᱦᱟᱸᱜ ᱞᱮ ᱚᱰᱚᱠᱚᱜ ᱠᱟᱱᱟ ᱡᱚᱭᱫᱮᱵ ᱵᱤᱦᱟᱨ ᱠᱷᱚᱱ, ᱵᱤᱨ ᱥᱳᱲᱮ ᱞᱮ ᱥᱮᱱᱚᱜ ᱠᱟᱱᱟ ᱢᱟᱥᱟ ᱟᱨᱢᱤ ᱯᱟᱥᱴᱟ ᱠᱷᱚᱱ᱾ ᱟᱨ ᱱᱤᱛ ᱦᱟᱸᱜ ᱵᱚᱥ ᱛᱤᱸᱜᱩ ᱟᱠᱟᱱᱟ, ᱚᱸᱰᱮ ᱜᱮᱞᱮ ᱥᱮᱱᱚᱜ ᱠᱟᱱᱟ᱾ ᱱᱚᱰᱮ ᱟᱹᱞᱤᱧ ᱦᱟᱸᱜ ᱞᱤᱧ ᱡᱟᱥᱴ ᱞᱤᱧ ᱛᱤᱸᱜᱩ ᱧᱚᱜ ᱟᱠᱟᱱᱟ᱾ ᱟᱨᱦᱚᱸ ᱥᱴᱟᱯ ᱠᱚ ᱦᱤᱡᱩᱜ ᱠᱟᱱ ᱛᱟᱞᱮᱭᱟ, ᱢᱟᱥᱟ ᱟᱨᱢᱤ ᱨᱮᱱ ᱠᱚᱲᱟ ᱠᱚᱠᱚ ᱦᱤᱡᱩᱜ ᱠᱟᱱ ᱜᱮᱭᱟ᱾ ᱛᱚ ᱴᱷᱤᱠ ᱜᱮᱭᱟ, ᱛᱚᱵᱮ ᱚᱠᱟ ᱨᱮᱞᱮ ᱥᱮᱴᱮᱨᱚᱜ ᱠᱟᱱᱟ, ᱚᱠᱟ ᱯᱞᱮᱥ ᱞᱮ ᱥᱮᱴᱮᱨᱚᱜ ᱠᱟᱱᱟ, ᱚᱱᱟ ᱯᱨᱚᱯᱚᱨ ᱞᱤᱧ ᱵᱟᱲᱟᱭ ᱦᱚᱪᱚ ᱯᱮ ᱛᱟᱵᱚᱱᱟ᱾ ᱴᱷᱤᱠ᱾ ᱟᱨ ᱥᱟᱹᱨᱤᱜᱮ ᱵᱚᱥ ᱛᱤᱸᱜᱩ ᱟᱠᱟᱱᱟ ᱥᱮ ᱚᱴᱳ ᱜᱟᱹᱰᱤ ᱛᱤᱸᱜᱩ ᱟᱠᱟᱱᱟ, ᱚᱱᱟ ᱢᱟ ᱦᱟᱸᱜ ᱵᱟᱹᱞᱤᱧ ᱵᱟᱲᱟᱭᱟ᱾ ᱥᱩᱨ ᱥᱮᱴᱮᱨ ᱯᱚᱨᱮ ᱦᱟᱸᱜ ᱵᱟᱲᱟᱭᱚᱜᱼᱟ᱾ ᱟᱨ ᱞᱟᱹᱭ ᱢᱟ ᱦᱟᱸᱜ ᱠᱚ ᱞᱟᱹᱭᱮᱜᱼᱟ, ᱵᱚᱥ ᱛᱤᱸᱜᱩ ᱟᱠᱟᱱᱟ᱾ ᱴᱷᱤᱠ ᱜᱮᱭᱟ, ᱚᱱᱛᱮ ᱥᱮᱱ ᱞᱮᱱᱠᱷᱟᱱ ᱵᱚᱱ ᱴᱷᱤᱠᱟᱹ ᱫᱟᱲᱮᱭᱟᱜᱼᱟ, ᱚᱱᱟ ᱨᱳᱰ ᱥᱟᱭᱤᱰ ᱥᱮᱱ᱾ ᱯᱷᱟᱭᱱᱟᱞᱤ ᱵᱚᱥ ᱴᱷᱮᱱ ᱥᱮᱴᱮᱨ ᱦᱩᱭ ᱟᱠᱟᱱᱟ᱾ ᱵᱮᱠ ᱥᱟᱭᱤᱰ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱚᱥ ᱢᱤᱫᱴᱟᱝ ᱥᱮᱱᱚᱜ ᱞᱟᱹᱜᱤᱫᱼᱟ᱾ ᱱᱚᱜᱼᱚᱭ ᱱᱚᱣᱟ ᱵᱚᱥ ᱛᱮᱜᱮ ᱦᱟᱸᱜ ᱥᱮᱱ ᱦᱩᱭᱩᱜ ᱞᱟᱹᱜᱤᱫᱼᱟ᱾ ᱟᱨ ᱱᱚᱰᱮ ᱜᱮ ᱦᱟᱸᱜ ᱠᱚᱲᱟ ᱠᱚᱠᱚ ᱡᱟᱣᱨᱟ ᱵᱟᱲᱟ ᱟᱠᱟᱱᱟ᱾ ᱟᱨ ᱵᱷᱤᱛᱤᱨ ᱨᱮ ᱦᱟᱸᱜ ᱚᱠᱚᱭ ᱠᱚ ᱢᱮᱱᱟᱜ ᱠᱚᱣᱟ, ᱚᱱᱛᱮ ᱢᱟ ᱦᱟᱸᱜ ᱵᱟᱹᱞᱤᱧ ᱪᱟᱞᱟᱣ ᱟᱠᱟᱱᱟ᱾ ᱚᱱᱛᱮ ᱥᱮᱱ ᱞᱮᱠᱷᱟᱱ ᱵᱚᱱ ᱵᱟᱲᱟᱭ ᱫᱟᱲᱮᱭᱟᱜᱼᱟ ᱪᱤᱞᱤ ᱠᱚ ᱢᱮᱱᱟᱜ ᱠᱚᱣᱟ, ᱦᱟᱹᱛᱤ ᱠᱚ ᱥᱮ ᱛᱟᱹᱨᱩᱵ ᱠᱚ ᱥᱮ ᱵᱟᱱᱟ ᱠᱚ, ᱚᱱᱟ ᱦᱟᱸᱜ ᱵᱟᱝ ᱵᱟᱲᱟᱭ ᱦᱩᱭ ᱟᱠᱟᱱᱟ᱾ ᱴᱷᱤᱠ ᱜᱮᱭᱟ ᱛᱚᱵᱮ᱾ ᱛᱚ ᱯᱷᱟᱭᱱᱟᱞᱤ ᱜᱟᱛᱮ ᱠᱚ, ᱱᱚᱣᱟ ᱡᱟᱭᱜᱟ ᱥᱮᱴᱮᱨ ᱦᱩᱭᱱᱟ, ᱡᱟᱦᱟᱸ ᱨᱮ ᱥᱮᱴᱮᱨ ᱨᱮᱱᱟᱜ ᱛᱟᱦᱮᱸ ᱠᱟᱱᱟ᱾ ᱢᱮᱱᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱚᱥ ᱠᱚᱠᱚ ᱛᱤᱸᱜᱩ ᱯᱮᱨᱮᱡ ᱠᱟᱜᱼᱟ ᱱᱚᱝᱠᱟᱛᱮ᱾ ᱱᱚᱣᱟ ᱫᱚ ᱦᱟᱸᱜ ᱯᱤᱠᱱᱤᱠ ᱥᱯᱚᱴ ᱠᱟᱱᱟ᱾ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱫᱟᱲᱮᱭᱟᱜᱼᱟ, ᱵᱟ? ᱦᱳᱭ, ᱱᱚᱣᱟ ᱫᱚ ᱩᱫᱚᱭᱜᱤᱨᱤ, ᱪᱮᱫ, ᱫᱷᱚᱣᱲᱤᱜᱤᱨᱤ ᱨᱮᱱᱟᱜ ᱯᱤᱠᱱᱤᱠ ᱤᱭᱟᱹ ᱠᱟᱱᱟ, ᱯᱤᱠᱱᱤᱠ ᱥᱯᱚᱴ ᱠᱟᱱᱟ᱾ ᱦᱳᱭ, ᱱᱚᱣᱟ ᱫᱚ ᱦᱟᱸᱜ ᱫᱷᱚᱣᱲᱤᱜᱤᱨᱤ ᱮᱨᱤᱭᱟ ᱥᱮᱴᱮᱨ ᱦᱩᱭ ᱟᱠᱟᱱᱟ, ᱵᱷᱩᱵᱽᱱᱮᱥᱚᱨ ᱫᱷᱚᱣᱲᱤᱜᱤᱨᱤ ᱮᱨᱤᱭᱟ᱾ ᱱᱚᱰᱮ ᱫᱚ ᱦᱟᱸᱜ ᱵᱚᱥ ᱠᱚᱠᱚ ᱛᱤᱸᱜᱩ ᱵᱟᱲᱟᱭᱟ᱾ ᱟᱨ ᱯᱤᱠᱱᱤᱠ ᱥᱯᱚᱴ ᱫᱚ ᱦᱟᱸᱜ ᱱᱚᱰᱮ ᱜᱮ ᱥᱩᱨ ᱨᱮᱜᱮ ᱢᱮᱱᱟᱜᱼᱟ ᱥᱮ? ᱦᱮᱸ, ᱥᱩᱨ ᱨᱮᱜᱮ ᱢᱮᱱᱟᱜᱼᱟ, ᱱᱚᱰᱮ ᱠᱷᱚᱱᱟᱜ ᱱᱟᱥᱮᱱᱟᱜ ᱚᱱᱛᱮ ᱪᱟᱞᱟᱣ ᱦᱩᱭᱩᱜᱼᱟ᱾ 3 ᱢᱤᱴᱟᱨ, 300 ᱢᱤᱴᱟᱨ ᱜᱟᱱ ᱟᱨ᱾ 300 ᱢᱤᱴᱟᱨ ᱜᱟᱱ ᱢᱮᱱᱟᱜᱼᱟ᱾ ᱱᱚᱰᱮ ᱢᱤᱫᱴᱟᱝ ᱜᱟᱰᱟ ᱢᱮᱱᱟᱜ ᱟᱠᱟᱫ, ᱫᱚᱭᱟᱱᱤᱫᱷᱤ ᱨᱤᱵᱷᱟᱨ ᱠᱚ ᱢᱮᱛᱟᱜ ᱠᱟᱱᱟ᱾ ᱛᱚ ᱚᱱᱟ ᱜᱟᱰᱟ ᱥᱩᱨ ᱨᱮᱜᱮ ᱦᱟᱸᱜ ᱯᱤᱠᱱᱤᱠ ᱠᱚᱨᱟᱣ ᱦᱩᱭᱩᱜ ᱠᱟᱱᱟ᱾ ᱛᱚ ᱱᱚᱰᱮ ᱦᱟᱸᱜ ᱡᱟᱦᱟᱸ ᱛᱤᱱᱟᱹᱜ ᱜᱮ ᱦᱚᱲ ᱠᱚ ᱥᱮᱴᱮᱨ ᱠᱟᱱᱟ, ᱱᱩᱠᱩ ᱫᱚ ᱯᱤᱠᱱᱤᱠ ᱵᱟᱠᱷᱨᱟ ᱜᱮ ᱯᱟᱞᱮ, ᱵᱟᱝ ᱥᱮ? ᱦᱮᱸ, ᱡᱚᱛᱚ ᱯᱤᱠᱱᱤᱠ ᱠᱚᱨᱟᱣ᱾ ᱡᱚᱛᱚ ᱯᱤᱠᱱᱤᱠ ᱵᱟᱠᱷᱨᱟ ᱜᱮᱠᱚ ᱥᱮᱴᱮᱨ ᱟᱠᱟᱱᱟ᱾ ᱱᱚᱜᱼᱚᱭ ᱵᱚᱥ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱟᱞᱮ ᱫᱚ ᱦᱟᱸᱜ ᱦᱟᱱᱟ ᱢᱩᱪᱟᱹᱫ ᱥᱮᱫ ᱨᱮᱞᱮ ᱛᱤᱸᱜᱩ ᱠᱟᱜᱼᱟ᱾ ᱧᱮᱞᱟᱵᱚᱱ, ᱚᱱᱛᱮ ᱦᱟᱸᱜ ᱞᱮ ᱥᱮᱱᱚᱜ ᱠᱟᱱᱟ᱾ ᱟᱹᱰᱤ ᱵᱩᱲᱦᱤᱭᱟ ᱦᱟᱸᱜ᱾ ᱛᱚ ᱜᱟᱛᱮ ᱠᱚ, ᱯᱷᱟᱭᱱᱟᱞᱤ ᱱᱚᱜᱼᱚᱭ ᱱᱚᱰᱮ ᱦᱟᱸᱜ ᱞᱮ ᱥᱮᱱᱚᱜ ᱠᱟᱱᱟ ᱵᱩᱨᱩ ᱪᱮᱛᱟᱱ᱾ ᱱᱚᱣᱟ ᱡᱟᱭᱜᱟ ᱪᱮᱫ ᱡᱟᱭᱜᱟ ᱱᱚᱣᱟ ᱫᱚ? ᱫᱷᱟᱹᱣᱲᱤᱜᱤᱨᱤ ᱦᱟᱸᱜ ᱪᱮᱛᱟᱱ ᱞᱮ ᱥᱮᱱᱚᱜ ᱠᱟᱱᱟ᱾ ᱟᱨ ᱱᱚᱰᱮ ᱥᱮᱴᱮᱨ ᱥᱚᱸᱜᱮ ᱦᱟᱸᱜ ᱱᱩᱠᱤᱱ ᱜᱚᱢᱠᱮ ᱛᱟᱵᱚᱱ ᱵᱚᱱ ᱧᱟᱢ ᱠᱮᱫ ᱠᱤᱱᱟ᱾ ᱡᱚᱦᱟᱨ, ᱡᱚᱦᱟᱨ᱾ ᱵᱟᱯᱤ ᱠᱩᱢᱟᱨ ᱛᱟᱹᱠᱤᱱ, ᱱᱩᱠᱤᱱ ᱯᱩᱨᱟᱹ ᱩᱫᱽᱲᱟᱹ ᱠᱷᱚᱡ ᱠᱤᱱ ᱥᱮᱴᱮᱨ ᱟᱠᱟᱱᱟ ᱧᱩᱛ ᱨᱮ᱾ ᱥᱮᱛᱟᱜ ᱨᱮᱠᱤᱱ ᱥᱮᱴᱮᱨ ᱟᱠᱟᱱᱟ᱾ ᱟᱞᱮ ᱫᱚ ᱦᱟᱸᱜ ᱞᱮ ᱛᱟᱭᱚᱢ ᱧᱚᱜ ᱜᱮᱭᱟ ᱱᱟᱥᱮᱱᱟᱜ᱾ ᱢᱚᱴᱟᱢᱩᱴᱤ ᱱᱚᱣᱟ ᱵᱩᱨᱩ ᱪᱮᱛᱟᱱ ᱞᱮ ᱥᱮᱱᱚᱜ ᱠᱟᱱᱟ ᱱᱤᱛᱚᱜ᱾ ᱟᱨ ᱱᱚᱰᱮ ᱠᱚ ᱞᱟᱹᱭ ᱵᱟᱲᱟᱭᱟ ᱪᱮᱛᱟᱱ ᱨᱮ ᱟᱹᱰᱤᱜᱟᱱ ᱯᱷᱨᱤᱰᱚᱢ ᱯᱷᱟᱭᱴᱟᱨ ᱠᱚᱠᱚ ᱛᱟᱯᱟᱢ ᱞᱮᱱᱟ᱾ ᱱᱚᱣᱟ ᱥᱩᱨ ᱨᱮ ᱢᱤᱫ ᱜᱟᱰᱟ ᱢᱮᱱᱟᱜᱼᱟ, ᱢᱟᱭᱟᱢ ᱜᱟᱰᱟ ᱞᱤᱸᱜᱤ ᱞᱮᱱᱟ ᱢᱮᱱᱛᱮ ᱢᱟᱭᱟᱢ ᱠᱚ ᱞᱟᱹᱭ ᱦᱚᱪᱚ ᱠᱟᱜᱼᱟ᱾ ᱞᱤᱸᱡᱤ ᱞᱮᱱᱟ ᱱᱚᱣᱟ ᱜᱟᱰᱟ ᱨᱮ, ᱫᱚᱭᱟᱱᱤᱫᱷᱤ ᱨᱤᱵᱷᱟᱨ ᱠᱚ ᱢᱮᱛᱟᱜ ᱠᱟᱱᱟ᱾ ᱛᱚ ᱩᱱ ᱡᱚᱠᱷᱟᱜᱟᱜ ᱠᱟᱛᱷᱟ, ᱟᱹᱰᱤᱜᱟᱱ ᱠᱚ ᱯᱷᱟᱭᱴᱤᱝ ᱞᱮᱱᱟ, ᱢᱟᱭᱟᱢ ᱜᱮ ᱞᱤᱸᱡᱤ ᱞᱮᱱᱟ ᱚᱱᱟ ᱜᱟᱰᱟ ᱜᱟᱰᱟ ᱛᱮ, ᱯᱩᱨᱟᱹ ᱜᱟᱰᱟ ᱫᱟᱜ ᱠᱚ ᱟᱨᱟᱜ ᱪᱟᱵᱟ ᱞᱮᱱᱟ ᱢᱟᱭᱟᱢ ᱛᱮ᱾ ᱛᱚ ᱚᱱᱟ ᱡᱟᱭᱜᱟ ᱠᱟᱱᱟ ᱱᱚᱣᱟ ᱫᱚ ᱦᱟᱸᱜ, ᱚᱸᱰᱮ ᱞᱮ ᱥᱮᱱᱚᱜ ᱠᱟᱱᱟ᱾ ᱪᱮᱛᱟᱱ ᱦᱟᱸᱜ ᱛᱤᱱ ᱨᱮᱞᱮ ᱥᱮᱴᱮᱨᱮᱜᱼᱟ, ᱛᱚ ᱚᱸᱰᱮᱱᱟᱜ ᱵᱚᱱ ᱧᱮᱞ ᱫᱟᱲᱮᱭᱟᱜᱼᱟ ᱥᱟᱱᱟᱢ ᱞᱮᱠᱟᱱᱟᱜ, ᱚᱠᱟ ᱠᱚᱨᱮ ᱦᱟᱸᱜ ᱯᱷᱟᱭᱴᱤᱝ ᱦᱩᱭ ᱞᱮᱱᱟ, ᱪᱮᱫ ᱠᱚ ᱢᱮᱢᱳᱨᱤ ᱡᱤᱱᱤᱥ ᱠᱚ ᱢᱮᱱᱟᱜ ᱠᱟᱜᱼᱟ ᱦᱟᱸᱜ, ᱚᱱᱟ ᱠᱚᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱞᱟᱸᱜᱟ ᱜᱮᱞᱮ ᱵᱩᱡᱷᱟᱹᱣᱮᱫᱼᱟ ᱦᱟᱸᱜ ᱨᱟᱠᱟᱵᱚᱜ᱾ ᱱᱚᱣᱟ ᱫᱚ ᱱᱤᱝᱠᱟᱹ ᱜᱮ, ᱟᱨ ᱠᱟᱹᱡ ᱞᱮ ᱥᱮᱱ ᱞᱮᱱ ᱜᱮ, ᱦᱟᱱᱛᱮᱱᱟᱜ ᱥᱤᱱ ᱵᱚᱱ ᱧᱮᱞ ᱫᱟᱲᱮᱭᱟᱜᱼᱟ᱾ ᱯᱷᱟᱭᱱᱟᱞᱤ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱮᱴᱮᱨ ᱤᱫᱤ ᱠᱮᱜᱼᱟ ᱞᱮ᱾ ᱛᱟᱲᱟᱢ ᱛᱟᱲᱟᱢ ᱛᱮᱞᱮ ᱞᱟᱸᱜᱟ ᱪᱟᱵᱟᱭᱮᱱᱟ, ᱮᱱᱛᱮ ᱨᱮᱦᱚᱸ ᱪᱮᱛᱟᱱ ᱞᱮ ᱫᱮᱡᱚᱜ ᱠᱟᱱ ᱜᱮᱭᱟ ᱦᱟᱸᱜ᱾ ᱱᱤᱛᱚᱜ ᱯᱩᱨᱟᱹ ᱪᱮᱛᱟᱱ ᱫᱮᱡ ᱯᱚᱨᱮ ᱦᱟᱸᱜ ᱵᱚᱱ ᱧᱮᱞ ᱫᱟᱲᱮᱭᱟᱜᱼᱟ᱾ ᱛᱚ ᱥᱟᱱᱟᱢ ᱠᱚ, ᱯᱷᱟᱭᱱᱟᱞᱤ ᱱᱚᱰᱮ ᱦᱟᱸᱜ ᱚᱱᱟ ᱯᱞᱮᱥ ᱨᱮ ᱥᱮᱴᱮᱨ ᱦᱩᱭ ᱟᱠᱟᱱᱟ, ᱯᱩᱨᱟᱹ ᱪᱮᱛᱟᱱ ᱦᱟᱸᱜ ᱱᱤᱛᱚᱜ ᱫᱮᱡ ᱦᱩᱭᱩᱜ ᱞᱟᱹᱜᱤᱫᱼᱟ, ᱯᱩᱨᱟᱹ ᱪᱮᱛᱟᱱ, ᱫᱷᱟᱹᱣᱲᱤᱜᱤᱨᱤ ᱪᱮᱛᱟᱱ᱾ ᱴᱷᱤᱠ ᱜᱮᱭᱟ, ᱛᱚᱵᱮ ᱱᱤᱛᱚᱜ ᱥᱮᱱ ᱦᱩᱭᱩᱜ ᱠᱟᱱᱟ, ᱧᱮᱞ ᱫᱟᱲᱮᱭᱟᱜᱼᱟ ᱵᱚᱱ ᱯᱩᱨᱟᱹ ᱪᱮᱛᱟᱱ᱾ ᱱᱚᱰᱮ ᱦᱟᱸᱜ ᱵᱟᱯᱤ ᱠᱩᱢᱟᱨ ᱛᱟᱹᱠᱤᱱ ᱠᱤᱱ ᱢᱟᱲᱟᱝ ᱟᱠᱟᱱᱟ᱾ ᱚᱠᱚᱭ ᱠᱚ ᱵᱟᱯᱮ ᱧᱮᱞ ᱟᱠᱟᱫ ᱛᱟᱵᱚᱱᱟ, ᱦᱳᱭ᱾ ᱦᱤᱡᱩᱜ ᱛᱟᱵᱚᱱ ᱯᱮ᱾ ᱧᱮᱞ ᱛᱟᱵᱚᱱ ᱯᱮ, ᱚᱠᱚᱭ ᱠᱚ ᱡᱩᱫᱤ ᱵᱟᱝ ᱯᱮ ᱧᱮᱞ ᱠᱟᱜᱼᱟ᱾ ᱱᱚᱝᱠᱟ ᱜᱮ ᱛᱚ ᱱᱟᱯᱟᱭ ᱵᱩᱡᱷᱟᱹᱜ ᱠᱟᱱᱟ ᱱᱚᱰᱮ ᱥᱮᱴᱮᱨ ᱠᱟᱛᱮ᱾ ᱦᱳᱭ, ᱦᱳᱭ᱾ ᱡᱟᱦᱟᱸ ᱧᱮᱞᱚᱜ ᱠᱟᱱᱟ, ᱱᱚᱣᱟ ᱡᱚ ᱥᱤᱱ ᱠᱚ ᱧᱮᱞᱚᱜ ᱠᱟᱱᱟ ᱦᱟᱸᱜ, ᱱᱚᱣᱟ ᱢᱚᱱᱫᱤᱨ ᱠᱚ ᱧᱮᱞᱚᱜ ᱠᱟᱱᱟ᱾ ᱦᱮᱸ, ᱦᱮᱸ᱾ ᱦᱳᱭ, ᱦᱳᱭ, ᱵᱟᱠᱚ ᱨᱟᱠᱟᱵ ᱦᱚᱪᱚᱣᱟᱜ ᱦᱚᱛᱮᱡ ᱛᱮ ᱱᱚᱰᱮ ᱦᱟᱸᱜ ᱵᱩᱴ ᱠᱚᱞᱮ ᱫᱚᱦᱚ ᱦᱚᱴᱚ ᱠᱟᱜ ᱠᱟᱱᱟ᱾ ᱛᱚ ᱟᱹᱰᱤ ᱵᱷᱟᱹᱜᱤ ᱥᱤᱱᱟᱨᱤ, ᱟᱹᱰᱤ ᱵᱷᱟᱹᱜᱤ ᱞᱳᱠᱮᱥᱚᱱ ᱱᱚᱰᱮ ᱧᱮᱞᱚᱜ ᱠᱟᱱᱟ ᱦᱟᱸᱜ, ᱧᱮᱞ ᱞᱮᱜᱮ ᱵᱚᱱ᱾ ᱵᱟᱯ᱾ ᱯᱷᱤᱞᱤᱝᱥ ᱯᱩᱨᱟᱹ ᱟᱞᱜᱟ ᱯᱨᱚᱠᱟᱨ ᱵᱩᱡᱷᱟᱹᱜ ᱠᱟᱱᱟ᱾ ᱮᱴᱟᱜ ᱨᱚᱠᱚᱢ ᱯᱷᱤᱞᱤᱝᱥ᱾ ᱚᱞᱨᱮᱰᱤ ᱵᱩᱫᱽᱫᱷᱚ ᱢᱚᱱᱫᱤᱨ ᱦᱟᱸᱜ ᱞᱮ ᱫᱮᱡᱚᱜ ᱠᱟᱱᱟ᱾ ᱦᱳᱭ, ᱦᱳᱭ, ᱦᱳᱭ᱾ ᱪᱮᱫ ᱞᱮᱠᱟ ᱵᱩᱡᱷᱟᱹᱜ ᱠᱟᱱᱟ? ᱟᱯᱮ ᱫᱚ ᱟᱹᱰᱤ ᱪᱮᱛᱟᱱ ᱠᱷᱚᱡ ᱛᱟᱯᱚᱨᱮ ᱦᱟᱸᱜ ᱞᱟᱛᱟᱨ ᱨᱮᱱᱟᱜ ᱞᱳᱠᱮᱥᱚᱱ ᱵᱚᱱ ᱧᱮᱞᱟ, ᱚᱠᱟ ᱞᱮᱠᱟ ᱧᱮᱞᱚᱜᱼᱟ ᱦᱟᱸᱜ᱾ ᱵᱟᱝ ᱵᱩᱡᱷᱟᱹᱜ ᱠᱟᱱᱟ, ᱞᱚᱞᱚ ᱵᱟᱝ ᱵᱩᱡᱷᱟᱹᱜ ᱠᱟᱱᱟ᱾ ᱞᱚᱞᱚ ᱵᱟᱭ ᱵᱩᱡᱷᱟᱹᱜ ᱠᱟᱱᱟ ᱩᱱᱟᱹᱜ᱾ ᱱᱤᱛ ᱛᱮᱜᱮ ᱟᱫᱚ ᱵᱟᱹᱧ ᱥᱮᱴᱮᱨᱮᱜᱼᱟ, ᱦᱟᱱᱟ ᱛᱟᱹᱦᱩ ᱩᱥᱩᱞ ᱤᱫᱤᱭᱮᱱᱟ᱾ ᱟᱹᱰᱤ ᱥᱮᱫᱟᱭ ᱩᱱᱠᱩ ᱯᱷᱨᱤᱰᱚᱢ ᱯᱷᱟᱭᱴᱟᱨ ᱠᱚᱠᱚ ᱵᱮᱱᱟᱣ ᱞᱮᱜᱼᱟ᱾ ᱠᱚᱞᱤᱝᱜᱚ ᱡᱩᱫᱽᱫᱷᱚ ᱴᱟᱭᱤᱢ ᱨᱮ᱾ ᱧᱮᱞᱟᱵᱚᱱ, ᱱᱚᱛᱮ ᱠᱷᱚᱡ ᱟᱹᱰᱤ ᱵᱷᱚᱭᱟᱱᱚᱠ ᱥᱤᱱ ᱧᱮᱞᱚᱜ ᱠᱟᱱᱟ᱾ ᱱᱚᱛᱮ ᱨᱮ ᱛᱟᱹᱨᱩᱵ ᱠᱚᱠᱚ ᱫᱩᱲᱩᱵ ᱟᱠᱟᱱᱟ᱾ ᱛᱚ, ᱱᱚᱣᱟ ᱦᱟᱸᱜ ᱯᱩᱨᱟᱹ ᱵᱷᱩᱵᱽᱱᱮᱥᱚᱨ ᱨᱮᱱᱟᱜ ᱥᱤᱱ ᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱯᱩᱨᱟᱹ ᱵᱷᱩᱵᱽᱱᱮᱥᱚᱨ ᱧᱮᱞᱚᱜ ᱠᱟᱱᱟ᱾ ᱟᱨ ᱱᱚᱜᱼᱚᱭ ᱱᱚᱣᱟ ᱫᱚ ᱫᱚᱭᱟᱱᱤᱫᱷᱤ ᱨᱤᱵᱷᱚᱨ, ᱱᱚᱜᱼᱚᱭ ᱱᱚᱣᱟ ᱜᱟᱰᱟ ᱨᱮᱜᱮ ᱢᱟᱭᱟᱢ ᱞᱤᱸᱡᱤ ᱞᱮᱱᱟ, ᱡᱟᱦᱟᱸ ᱚᱠᱛᱚ ᱠᱚ ᱛᱟᱯᱟᱢ ᱞᱮᱱᱟ ᱩᱱᱠᱩ ᱯᱷᱟᱭᱴᱟᱨ ᱠᱚ, ᱯᱷᱨᱤᱰᱚᱢ ᱯᱷᱟᱭᱴᱟᱨ ᱠᱚ᱾ ᱛᱚ, ᱠᱚᱞᱤᱝᱜᱚ ᱡᱩᱫᱽᱫᱷᱚ ᱚᱠᱛᱚ ᱨᱮ᱾ ᱟᱨ ᱞᱟᱛᱟᱨ ᱞᱳᱠᱮᱥᱚᱱ ᱧᱮᱞ ᱯᱮ, ᱯᱩᱨᱟᱹ ᱰᱨᱳᱱ ᱞᱮᱠᱟᱧ ᱧᱮᱞ ᱦᱚᱪᱚᱭᱮᱫ ᱯᱮ ᱛᱟᱵᱚᱱᱟ᱾ ᱟᱹᱰᱤ ᱪᱚᱨᱚᱠ ᱧᱮᱞᱚᱜ ᱠᱟᱱᱟ ᱱᱚᱣᱟ ᱞᱳᱠᱮᱥᱚᱱ᱾ ᱱᱤᱛᱚᱜ ᱱᱚᱛᱮᱱᱟᱜ ᱵᱚᱱ ᱧᱮᱞᱟ᱾ ᱛᱚ ᱜᱟᱛᱮ ᱠᱚ, ᱱᱤᱛᱚᱜ ᱫᱚ ᱞᱟᱸᱜᱟ ᱧᱚᱜ ᱟᱠᱟᱱᱟᱞᱮ᱾ ᱞᱟᱸᱜᱟ ᱠᱟᱛᱮᱫ ᱱᱚᱣᱟ ᱫᱟᱨᱮ ᱵᱩᱴᱟᱹ ᱨᱮᱞᱮ ᱡᱤᱨᱟᱹᱣ ᱧᱚᱜ ᱟᱠᱟᱱᱟ᱾ ᱟᱹᱰᱤ ᱪᱚᱨᱚᱠᱮ ᱦᱚᱭᱮᱜᱼᱟᱭ᱾ ᱛᱚ ᱵᱟᱨ ᱯᱮ ᱨᱟᱣᱩᱱᱰ ᱞᱮ ᱟᱹᱪᱩᱨᱮᱱᱟ ᱚᱱᱟ ᱪᱮᱛᱟᱱ ᱨᱮᱜᱮ, ᱜᱷᱤᱨ ᱜᱷᱤᱨ, ᱜᱷᱤᱨ ᱜᱷᱤᱨ, ᱜᱷᱤᱨ ᱜᱷᱤᱨ, ᱜᱷᱤᱨ ᱜᱷᱤᱨ ᱞᱮ ᱠᱷᱟᱹᱞᱤ ᱞᱮ ᱟᱹᱪᱩᱨᱮᱱᱟ ᱡᱮᱞᱮ ᱟᱹᱪᱩᱨᱮᱱᱟ, ᱵᱚᱦᱚᱜ ᱠᱚ ᱟᱹᱪᱩᱨ ᱪᱟᱵᱟᱭᱮᱱᱟ᱾ ᱟᱨ ᱱᱤᱛᱚᱜ ᱫᱚ ᱚᱱᱟ ᱠᱷᱟᱹᱛᱤᱨ ᱞᱟᱛᱟᱨ ᱥᱮᱫ ᱟᱬᱜᱚ ᱠᱟᱛᱮᱫ ᱞᱮ ᱫᱩᱲᱩᱵ ᱟᱠᱟᱱᱟ, ᱡᱤᱨᱟᱹᱣ ᱧᱚᱜ ᱞᱮᱱ ᱜᱮᱞᱮ᱾ ᱞᱟᱸᱜᱟ ᱠᱚ ᱨᱟᱲᱮᱡ ᱮᱱ ᱛᱟᱭᱚᱢ ᱟᱨ ᱫᱩᱥᱨᱟᱹ ᱚᱠᱟ ᱥᱮᱫ ᱦᱟᱸᱜ ᱞᱮ ᱪᱟᱞᱟᱜᱼᱟ᱾ ᱟᱨᱚ ᱜᱷᱮᱨ ᱜᱷᱮᱨ ᱞᱮ ᱟᱹᱪᱩᱨᱚᱜᱼᱟ᱾ ᱴᱷᱤᱠ ᱜᱮᱭᱟ ᱛᱚᱵᱮ᱾ ᱛᱚ ᱜᱟᱛᱮ ᱠᱚ, ᱯᱷᱟᱭᱱᱟᱞᱤ ᱱᱚᱰᱮ ᱦᱟᱸᱜ ᱫᱟᱬᱟ ᱪᱟᱵᱟ ᱠᱟᱛᱮ ᱱᱚᱰᱮ ᱦᱟᱸᱜ ᱥᱮᱴᱮᱨ ᱦᱩᱭ ᱟᱠᱟᱱᱟ᱾ ᱟᱪᱪᱷᱟ, ᱢᱟᱹᱭ ᱠᱚ, ᱢᱟᱥᱮ ᱞᱟᱹᱭ ᱛᱟᱵᱚᱱ ᱯᱮ, ᱚᱠᱟ ᱞᱮᱠᱟ ᱯᱮ ᱵᱩᱡᱷᱟᱹᱣ ᱠᱮᱜᱼᱟ ᱱᱚᱰᱮᱱᱟᱜ? ᱱᱟᱯᱟᱭ ᱜᱮ, ᱯᱞᱮᱥ ᱟᱹᱰᱤ ᱵᱮᱥ ᱜᱮᱭᱟ᱾ ᱯᱞᱮᱥ ᱵᱮᱥ ᱜᱮᱭᱟ᱾ ᱤᱧ ᱟᱹᱞᱤᱧ ᱢᱟ ᱯᱷᱟᱥᱴ ᱴᱟᱭᱤᱢ ᱞᱤᱧ ᱦᱤᱡᱩᱜ ᱠᱟᱱᱟ ᱫᱷᱟᱹᱣᱲᱤ᱾ ᱚᱠᱚᱭ ᱠᱚ ᱯᱷᱟᱥᱴ ᱴᱟᱭᱤᱢ ᱯᱮ ᱦᱮᱡ ᱟᱠᱟᱱᱟ ᱱᱚᱰᱮ? ᱛᱚ ᱦᱮᱡ ᱠᱟᱛᱮ ᱟᱹᱰᱤ ᱵᱮᱥ ᱜᱮ ᱵᱩᱡᱷᱟᱹᱜ ᱠᱟᱱᱟ, ᱯᱞᱮᱥ ᱦᱚᱸ ᱵᱮᱥ ᱜᱮᱭᱟ᱾ ᱟᱨ ᱟᱹᱵᱤᱱ ᱢᱟᱲᱟᱝ ᱠᱷᱚᱡ ᱵᱤᱱ ᱦᱮᱡ ᱞᱮᱱᱟ? ᱵᱟᱝᱜᱮ, ᱟᱹᱞᱤᱧ ᱦᱚᱸ ᱯᱷᱟᱥᱴ ᱴᱟᱭᱤᱢ᱾ First time. ᱟᱯᱮ ᱠᱚ? ᱯᱷᱟᱥᱴ ᱴᱟᱭᱤᱢ ᱜᱮ᱾ ᱯᱷᱟᱥᱴ ᱴᱟᱭᱤᱢ ᱜᱮ? ᱡᱚᱛᱚ ᱜᱮ ᱯᱷᱟᱥᱴ ᱴᱟᱭᱤᱢ᱾ ᱛᱚ ᱯᱷᱟᱥᱴ ᱴᱟᱭᱤᱢ ᱞᱮᱠᱟᱛᱮ ᱠᱟᱹᱴᱤᱡ ᱵᱮᱥ ᱧᱚᱜ ᱵᱩᱡᱷᱟᱹᱣᱮᱱᱟ ᱚᱱᱟ ᱠᱷᱟᱹᱛᱤᱨ ᱥᱮ? ᱦᱳᱭ, ᱦᱳᱭ, ᱟᱹᱰᱤ ᱱᱟᱯᱟᱭ ᱟᱨ ᱟᱹᱰᱤ ᱥᱟᱸᱜᱮ ᱦᱮᱡ ᱟᱠᱟᱱᱟ᱾ ᱵᱟᱴ ᱟᱹᱰᱤ ᱡᱟᱫᱟ ᱜᱮ ᱥᱤᱛᱩᱝ ᱵᱩᱡᱷᱟᱹᱜ ᱠᱟᱱᱟ᱾ ᱦᱳᱭ, ᱥᱤᱛᱩᱝ, ᱟᱫᱚ ᱥᱤᱛᱩᱝ ᱫᱤᱱ ᱦᱚᱸ ᱥᱮᱴᱮᱨ ᱤᱫᱤᱭᱮᱱᱟ ᱥᱮ? ᱦᱳᱭ᱾ ᱚᱱᱟ ᱠᱷᱟᱹᱛᱤᱨ ᱥᱤᱛᱩᱝ ᱵᱩᱡᱷᱟᱹᱜ ᱠᱟᱱᱟ᱾ ᱟᱨ ᱢᱤᱫ ᱵᱟᱨ ᱫᱷᱟᱣ ᱦᱮᱡ ᱞᱮᱠᱷᱟᱱ ᱫᱚ ᱩᱱᱟᱹᱜ ᱨᱟᱹᱥᱠᱟᱹ ᱫᱚ ᱵᱟᱭ ᱵᱩᱡᱷᱟᱹᱣ ᱠᱚᱜᱼᱟ᱾ ᱯᱷᱟᱥᱴ ᱴᱟᱭᱤᱢ ᱠᱷᱟᱹᱛᱤᱨ ᱛᱮ ᱨᱟᱹᱥᱠᱟᱹ ᱧᱚᱜ ᱵᱩᱡᱷᱟᱹᱣᱮᱱᱟ᱾ ᱛᱚ ᱟᱹᱰᱤ ᱱᱟᱯᱟᱭ, ᱜᱚᱴᱟ ᱯᱮ ᱫᱟᱬᱟ ᱦᱩᱭ ᱠᱮᱜᱼᱟ? ᱯᱷᱟᱭᱱᱟᱞᱤ ᱜᱟᱛᱮ ᱠᱚ, ᱫᱷᱟᱹᱣᱲᱤᱜᱤᱨᱤ ᱠᱷᱚᱱ ᱞᱟᱛᱟᱨ ᱞᱮ ᱟᱬᱜᱚᱭᱮᱱᱟ᱾ ᱟᱨ ᱫᱟᱬᱟ ᱯᱚᱴᱟᱭᱮᱱᱟᱞᱮ, ᱟᱹᱰᱤ ᱜᱷᱟᱹᱲᱤᱡ ᱞᱮ ᱟᱹᱪᱩᱨᱮᱱᱟ᱾ ᱜᱚᱴᱟ ᱞᱮ ᱨᱟᱣᱩᱱᱰ ᱠᱮᱜᱼᱟ, ᱟᱨᱦᱚᱸ ᱯᱟᱹᱪᱷᱞᱟᱹ ᱥᱮᱱ ᱞᱮ ᱪᱟᱞᱟᱣᱮᱱᱟ᱾ ᱢᱟᱱᱮ ᱯᱩᱨᱟᱹ ᱞᱮ ᱠᱚᱵᱷᱚᱨ ᱩᱛᱟᱹᱨ ᱠᱟᱜᱼᱟ᱾ ᱥᱮ ᱟᱨ ᱚᱠᱟ ᱠᱚᱨᱮ ᱵᱟᱹᱠᱤ, ᱚᱠᱟ ᱠᱚᱨᱮ ᱵᱟᱹᱠᱤ ᱛᱟᱦᱮᱸᱭᱮᱱᱟ? ᱵᱟᱝᱟ, ᱵᱟᱹᱠᱤ ᱫᱚ ᱵᱟᱹᱪᱩᱜ, ᱯᱩᱨᱟᱹ ᱨᱟᱣᱩᱱᱰᱤᱝ ᱜᱚᱴᱟ ᱫᱟᱬᱟ ᱦᱩᱭ ᱠᱟᱱᱟ᱾ ᱯᱩᱨᱟᱹ ᱟᱨ ᱯᱷᱳᱴᱳ ᱠᱚᱦᱚᱸ ᱯᱷᱳᱴᱳ ᱠᱚᱞᱮ, ᱦᱳᱭ, ᱵᱟᱵᱟ ᱨᱮᱞᱮ ᱩᱴᱷᱟᱹᱣ ᱠᱮᱜᱼᱟ, ᱚᱱᱟ ᱜᱨᱩᱯ ᱯᱷᱳᱴᱳ ᱠᱚᱞᱮ ᱩᱴᱷᱟᱹᱣ ᱠᱮᱜᱼᱟ᱾ ᱛᱚ ᱟᱨ ᱟᱞᱮᱨᱮᱱ ᱥᱴᱟᱯ ᱠᱚ ᱠᱤᱪᱷᱩ ᱦᱟᱸᱜ ᱚᱱᱛᱮ ᱨᱮ ᱦᱮᱱᱟᱜ ᱠᱚ ᱛᱟᱞᱮᱭᱟ, ᱟᱬᱜᱚᱱ ᱠᱟᱱ ᱜᱮᱭᱟ ᱠᱚ, ᱢᱟᱹᱭ ᱜᱤᱫᱽᱨᱟᱹ ᱠᱚ᱾ ᱵᱤᱴᱤ ᱜᱤᱫᱽᱨᱟᱹ ᱠᱚ ᱢᱮᱱᱟᱜ ᱟᱨ ᱟᱞᱮ ᱦᱟᱸᱜ ᱞᱮ ᱢᱟᱲᱟᱝ ᱧᱚᱜ ᱟᱠᱟᱱᱟ᱾ ᱛᱚ ᱛᱮᱦᱮᱧᱟᱜ ᱡᱟᱦᱟᱸ ᱤᱧ ᱧᱮᱞ ᱦᱚᱪᱚ ᱵᱟᱠᱷᱨᱟᱧ ᱪᱟᱦᱟᱭᱮᱫ ᱛᱟᱦᱮᱸᱫ, ᱚᱱᱟ ᱫᱚᱧ ᱧᱮᱞ ᱦᱚᱪᱚ ᱠᱮᱫ ᱯᱮ ᱛᱟᱵᱚᱱᱟ᱾ ᱛᱚ ᱱᱚᱣᱟ ᱫᱷᱟᱹᱣᱲᱤᱜᱤᱨᱤ ᱮᱨᱤᱭᱟ, ᱡᱟᱦᱟᱸ ᱨᱮ ᱵᱤᱨ ᱥᱳᱲᱮ ᱦᱮᱡ ᱦᱩᱭ ᱟᱠᱟᱱᱟ, ᱛᱚ ᱚᱱᱟ ᱡᱟᱭᱜᱟᱧ ᱧᱮᱞ ᱦᱚᱪᱚ ᱠᱮᱫ ᱯᱮ ᱛᱟᱵᱚᱱᱟ᱾ ᱱᱤᱭᱟᱹ ᱛᱟᱭᱚᱢ ᱚᱸᱰᱮᱱᱟᱜ ᱵᱤᱨ ᱥᱳᱲᱮ ᱴᱷᱮᱱᱟᱜ ᱦᱟᱸᱜ ᱮᱱᱮᱡ ᱥᱮᱨᱮᱧ ᱚᱠᱟ ᱠᱚ ᱦᱟᱸᱜ ᱦᱩᱭᱩᱜᱼᱟ, ᱚᱱᱟ ᱠᱚᱫᱚ ᱟᱨ ᱢᱤᱫᱴᱟᱝ ᱵᱞᱚᱜᱽᱥ ᱨᱮᱵᱚᱱ ᱧᱟᱢ ᱫᱟᱲᱮᱭᱟᱜᱼᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱵᱟᱭ ᱵᱟᱭ᱾ ᱡᱚᱦᱟᱨ, ᱵᱟᱭ ᱵᱟᱭ, ᱡᱚᱦᱟᱨ ᱜᱮ᱾